ᱪᱤᱠᱟᱹᱭᱮᱫᱮ ᱠᱟᱹᱱᱟᱹᱧ, ᱦᱮᱸ? ᱪᱤᱠᱟᱹᱭᱮᱫᱮ ᱠᱟᱹᱱᱟᱹᱧ? ᱠᱷᱟᱹᱞᱤ ᱫᱟᱞ ᱵᱟᱲᱟ᱾ ᱠᱷᱟᱹᱞᱤᱧ ᱫᱟᱞ ᱵᱟᱲᱟᱭ᱾ ᱦᱟᱺᱰᱤ ᱨᱮᱜᱮ ᱧᱮᱞ ᱢᱮ, ᱦᱟᱺᱰᱤ ᱧᱩ ᱠᱟᱛᱮ ᱠᱷᱟᱹᱞᱤᱢ ᱫᱟᱞᱮ᱾ ᱮ ᱜᱚ, ᱟᱞᱚᱢ ᱨᱟᱜᱟ᱾ ᱟᱢ ᱧᱮᱞᱛᱮ ᱤᱧ ᱦᱚᱸ ᱨᱟᱜ ᱨᱟᱜ ᱜᱤᱧ ᱟᱹᱭᱠᱟᱹᱣ ᱮᱫᱟ᱾ ᱫᱮᱞᱟ ᱚᱲᱟᱜ᱾ ᱮ ᱵᱮᱴᱟ, ᱟᱢ ᱧᱮᱞ ᱛᱮᱜᱮ ᱤᱧ ᱦᱚᱸ ᱨᱟᱜ ᱥᱟᱱᱟᱭᱮᱫᱤᱧ ᱠᱟᱱᱟ᱾ ᱚᱠᱚᱭ ᱜᱤᱫᱽᱨᱟᱹ ᱦᱚᱸ ᱱᱚᱝᱠᱟ ᱫᱚ ᱵᱟᱠᱚ ᱠᱟᱹᱢᱤᱭᱟ᱾ ᱟᱢ ᱫᱚ ᱥᱟᱦᱟᱱ ᱧᱟᱢ ᱠᱟᱛᱮ ᱟᱢ ᱫᱚ ᱟᱢᱟᱜ ᱞᱟᱡ ᱮᱢ ᱫᱤᱥᱟᱹᱭᱮᱫ ᱠᱟᱱᱟ᱾ ᱮ ᱵᱮᱴᱟ, ᱚᱱᱟ ᱠᱚᱫᱚ ᱟᱞᱚᱢ ᱠᱟᱹᱢᱤᱭᱟ᱾ ᱢᱟ ᱜᱚ, ᱟᱞᱚᱢ ᱨᱟᱜᱟ, ᱫᱮᱞᱟ ᱚᱲᱟᱜ᱾ ᱫᱮᱞᱟ ᱞᱟᱝ᱾ ᱤᱧ ᱜᱚ ᱵᱟᱵᱟ ᱢᱟ ᱦᱟᱱᱮ ᱦᱟᱱᱟ ᱠᱟᱡᱟᱠ ᱠᱤᱱ ᱛᱟᱯᱟᱢᱚᱜ ᱠᱟᱱ᱾ ᱟᱨ ᱟᱹᱰᱤ ᱠᱟᱡᱟᱠ ᱠᱤᱱ ᱛᱟᱯᱟᱢᱚᱜ ᱠᱟᱱ᱾ ᱞᱮᱠᱤᱱ ᱛᱟᱯᱟᱢᱚᱜ ᱠᱟᱱᱟ ᱠᱤᱱ, ᱪᱮᱠᱟ ᱞᱟᱹᱜᱤᱫ ᱠᱤᱱ ᱛᱟᱯᱟᱢᱚᱜ ᱠᱟᱱᱟ? ᱟᱵᱮᱱ ᱪᱮᱫ ᱵᱮᱱ ᱛᱟᱯᱟᱢᱚᱜ ᱠᱟᱱᱟ? ᱪᱮᱫ ᱠᱟᱨᱚᱱ ᱢᱮᱱᱟᱜᱼᱟ? ᱦᱟᱯᱮᱧ ᱪᱟᱞᱟᱣ ᱞᱮᱱ ᱜᱮ᱾ ᱚᱸᱰᱮ ᱫᱚ ᱪᱮᱫ ᱠᱤᱱ ᱛᱟᱯᱟᱢᱚᱜ ᱠᱟᱱᱟ? ᱜᱟᱡᱟᱲ ᱨᱮᱫᱚ ᱪᱮᱫ ᱠᱤᱱ ᱛᱟᱯᱟᱢᱚᱜ ᱠᱟᱱᱟ? ᱚᱲᱟᱜ ᱨᱮᱦᱚᱸ ᱠᱤᱱ ᱛᱟᱯᱟᱢ ᱫᱟᱲᱮ ᱠᱚᱣᱟ᱾ ᱜᱟᱡᱟᱲ ᱨᱮᱫᱚ ᱪᱮᱫ ᱠᱤᱱ ᱛᱟᱯᱟᱢᱚᱜ ᱠᱟᱱᱟ? ᱦᱟᱯᱮᱧ ᱪᱟᱞᱟᱣ ᱞᱮᱱ᱾ ᱤᱧᱟᱹᱜ ᱢᱩᱰ ᱵᱟᱹᱲᱤᱡ ᱠᱟᱱ ᱛᱤᱧᱟ, ᱤᱧᱟᱹᱜ ᱵᱚᱦᱚᱜ ᱠᱷᱟᱨᱟᱯ ᱟᱠᱟᱱ ᱛᱤᱧᱟ᱾ ᱥᱟᱞᱟ, ᱟᱢ ᱞᱮᱠᱟᱱ ᱟᱭᱳ ᱦᱚᱲ ᱠᱟᱱᱟᱢ, ᱟᱢ ᱫᱚ ᱦᱟᱺᱰᱤ ᱟᱹᱠᱷᱨᱤᱧᱮᱢ ᱤᱫᱤ ᱠᱟᱫᱟ ᱦᱟᱹᱴᱤᱭᱟᱹ ᱵᱟᱡᱟᱨ ᱛᱮ᱾ ᱟᱨᱮ, ᱦᱟᱺᱰᱤ ᱟᱹᱠᱷᱨᱤᱧ ᱢᱮ, ᱦᱟᱺᱰᱤ ᱟᱹᱠᱷᱨᱤᱧ ᱨᱮᱭᱟᱜ ᱢᱟᱱᱟ ᱫᱚ ᱵᱟᱹᱱᱩᱜᱼᱟ, ᱢᱮᱱᱠᱷᱟᱱ ᱠᱚᱲᱟ ᱴᱷᱮᱱ ᱪᱮᱫᱟᱜ ᱮᱢ ᱜᱟᱞᱢᱟᱨᱟᱜ ᱠᱟᱱᱟ? ᱟᱢ ᱠᱤᱱ ᱦᱚᱨᱦᱚ ᱟᱠᱟᱫ ᱢᱮᱭᱟ ᱟᱨᱮᱢ ᱜᱟᱞᱢᱟᱨᱟᱜ ᱠᱟᱱᱟ ᱪᱮᱫᱟᱜ? ᱟᱨᱮ, ᱦᱟᱺᱰᱤ ᱮᱢᱚᱜ ᱛᱤᱱᱟᱹᱜ ᱜᱷᱟᱹᱲᱤᱡ ᱞᱟᱜᱟᱜᱼᱟ? ᱛᱤᱱᱟᱹᱜ ᱜᱷᱟᱹᱲᱤᱡ ᱞᱟᱜᱟᱜᱼᱟ? ᱟᱨ ᱩᱱᱟᱹᱜ ᱜᱷᱟᱹᱲᱤᱡ 2-3 ᱜᱷᱚᱱᱴᱟ ᱟᱯᱮ ᱯᱮ ᱜᱟᱞᱢᱟᱨᱟᱜ ᱠᱟᱱᱟ, ᱠᱟᱨᱚᱱ ᱪᱮᱫ ᱢᱮᱱᱟᱜᱼᱟ? ᱦᱮᱡ ᱛᱮ ᱦᱤᱡᱩᱜ ᱢᱮ, ᱵᱟᱞᱟᱝ ᱞᱤᱸᱵᱟᱹᱫ ᱜᱚᱡ ᱟᱠᱟᱫ ᱢᱮ᱾ ᱱᱚᱣᱟᱧ ᱠᱩᱞᱤᱭᱮᱭᱟ, ᱟᱨ ᱡᱩᱫᱤ ᱵᱟᱭ ᱞᱟᱹᱭᱟᱹᱧᱟᱹ, ᱵᱟᱹᱧ ᱞᱤᱸᱵᱟᱹᱫ ᱜᱚᱡ ᱠᱟᱫᱮ ᱠᱷᱟᱡ ᱟᱨ ᱵᱟᱹᱧ ᱤᱠᱟᱹᱭᱟ᱾ ᱥᱟᱞᱟ, ᱦᱟᱺᱰᱤ ᱟᱹᱠᱷᱨᱤᱧ ᱛᱮ ᱢᱟᱱᱟ ᱵᱟᱝ ᱠᱟᱱᱟ, ᱪᱮᱫᱟᱜ ᱩᱱᱟᱹᱜ ᱜᱟᱞᱢᱟᱨᱟᱣ? ᱦᱟᱹᱱᱤ ᱦᱤᱡᱩᱜ ᱢᱮ, ᱦᱮᱡ ᱦᱚᱪᱚ, ᱦᱮᱡ ᱦᱚᱪᱚ᱾ ᱪᱮᱫ ᱮᱢ ᱜᱟᱞᱢᱟᱨᱟᱜ ᱠᱟᱱᱟ? ᱦᱮᱸ? ᱪᱮᱫ ᱤᱧ ᱜᱟᱞᱢᱟᱨᱟᱜ ᱠᱟᱱᱟ? ᱢᱤᱫ ᱠᱟᱛᱷᱟᱧ ᱠᱩᱞᱤ ᱢᱮᱭᱟ, ᱞᱟᱹᱭ ᱢᱮ᱾ ᱪᱮᱫ ᱠᱟᱛᱷᱟ? ᱢᱟ ᱠᱩᱞᱤᱭᱤᱧ ᱢᱮ᱾ ᱟᱢ ᱦᱟᱹᱴᱤᱭᱟᱹ ᱦᱤᱞᱳᱜ ᱦᱟᱺᱰᱤᱢ ᱤᱫᱤ ᱞᱮᱫᱟ, ᱟᱨ ᱤᱧ ᱯᱷᱟᱨᱟᱠ ᱠᱷᱚᱡ ᱤᱧ ᱠᱚᱭᱚᱜ ᱠᱟᱜ ᱢᱮᱭᱟ, ᱟᱨ ᱯᱷᱟᱨᱟᱠ ᱠᱷᱚᱡ ᱤᱧ ᱠᱚᱭᱚᱜ ᱠᱟᱜ ᱢᱮᱭᱟ, ᱦᱟᱺᱰᱤᱢ ᱟᱹᱠᱷᱨᱤᱧ ᱫᱟ, ᱟᱨ ᱩᱱᱠᱤᱱ ᱠᱚᱲᱟ ᱴᱷᱮᱱ ᱫᱚ ᱪᱮᱫ ᱮᱢ ᱜᱟᱞᱢᱟᱨᱟᱜ ᱠᱟᱱ ᱛᱟᱦᱮᱱᱟ? ᱟᱢ ᱫᱚ ᱱᱚᱛᱮ ᱦᱟᱺᱰᱤᱢ ᱱᱚᱝᱠᱟᱢ ᱫᱩᱞ ᱫᱟ, ᱟᱨᱮᱢ ᱮᱢᱟᱣᱟᱠᱤᱱ ᱠᱟᱱᱟ᱾ ᱟᱨ ᱪᱮᱫ ᱯᱮ ᱜᱟᱞᱢᱟᱨᱟᱜ ᱠᱟᱱ ᱛᱟᱦᱮᱱᱟ 2 ᱜᱷᱚᱱᱴᱟ? ᱨᱚᱲ ᱨᱩᱣᱟᱹᱲ ᱢᱮ᱾ ᱪᱮᱫᱟᱜ ᱠᱚᱲᱟ ᱴᱷᱮᱱᱮᱢ ᱜᱟᱞᱢᱟᱨᱟᱜ ᱠᱟᱱᱟ? ᱪᱮᱫ ᱞᱮ ᱜᱟᱞᱢᱟᱨᱟᱣ ᱮᱱᱟ ᱪᱮᱫ? ᱚᱱᱟᱜᱮ ᱞᱟᱹᱭᱟᱹᱧ ᱢᱮ, ᱪᱮᱫ ᱯᱮ ᱜᱟᱞᱢᱟᱨᱟᱜ ᱠᱟᱱᱟ? ᱦᱟᱺᱰᱤ ᱟᱹᱠᱷᱨᱤᱧ ᱛᱮ ᱢᱟᱱᱟ ᱵᱟᱹᱱᱩᱜᱼᱟ, ᱢᱮᱱᱠᱷᱟᱱ ᱟᱞᱮ ᱢᱟ ᱪᱮᱫ ᱦᱚᱸ ᱵᱟᱞᱮ ᱜᱟᱞᱢᱟᱨᱟᱣ ᱠᱟᱱ, ᱪᱮᱫ ᱤᱧ ᱞᱟᱹᱭ ᱟᱢᱟ? ᱪᱤᱠᱟᱹᱛᱮ ᱩᱱᱟᱹᱜ ᱜᱷᱟᱹᱲᱤᱡ ᱯᱮ ᱜᱟᱞᱢᱟᱨᱟᱜ ᱠᱟᱱᱟ? ᱢᱟ, ᱟᱫᱚ ᱦᱟᱺᱰᱤᱧ ᱟᱹᱠᱷᱨᱤᱧ ᱫᱟ, ᱦᱟᱺᱰᱤ ᱧᱩ ᱫᱚ ᱵᱟᱹᱠᱤᱱ ᱫᱩᱲᱩᱵ ᱟᱠᱟᱱᱟ ᱤᱧ ᱴᱷᱮᱡ ᱫᱚ? ᱟᱫᱚ ᱦᱟᱺᱰᱤ ᱧᱩ ᱠᱤᱱ ᱫᱩᱲᱩᱵ ᱟᱠᱟᱱᱟ, ᱟᱫᱚ ᱟᱹᱠᱤᱱ ᱠᱤᱱ ᱜᱟᱞᱢᱟᱨᱟᱜᱼᱟ, ᱟᱢ ᱥᱟᱶᱛᱮ ᱜᱟᱞᱢᱟᱨᱟᱣ ᱫᱚ ᱪᱮᱫ? ᱟᱹᱠᱤᱱ ᱠᱤᱱ ᱧᱩᱭᱫᱟ, ᱟᱹᱠᱤᱱ ᱠᱤᱱ ᱜᱟᱞᱢᱟᱨᱟᱜᱼᱟ, ᱟᱢ ᱥᱚᱸᱜᱮ ᱜᱟᱞᱢᱟᱨᱟᱣ ᱫᱚ ᱪᱮᱫ? ᱟᱫᱚ ᱭᱟ ᱦᱟᱲᱟᱢ ᱞᱩᱲᱩ᱾ ᱪᱮᱫ ᱞᱩᱲᱩ? ᱟᱨᱦᱚᱸ ᱞᱩᱲᱩ ᱢᱮᱛᱟᱣᱤᱧᱟᱹ? ᱜᱟᱞᱢᱟᱨᱟᱣ ᱞᱮᱠᱷᱟᱡ ᱫᱚ ᱪᱤᱠᱟ ᱛᱮᱠᱤᱱ ᱠᱚᱭᱤᱧᱟ ᱦᱟᱺᱰᱤ ᱫᱚ? ᱵᱟᱹᱠᱤᱱ ᱠᱩᱞᱤ ᱞᱤᱧ ᱠᱷᱟᱡ ᱫᱚ᱾ ᱟᱨᱮ, ᱦᱟᱺᱰᱤ ᱫᱚ ᱟᱪᱪᱷᱟ ᱠᱤᱱ ᱠᱚᱭ ᱢᱮᱭᱟ, ᱦᱮᱸᱫᱟ ᱯᱮᱲᱟ ᱦᱚᱲ ᱥᱮ ᱦᱮᱸᱫᱟ ᱫᱤᱫᱤ, ᱫᱮᱱ ᱵᱚᱞᱮ ᱢᱤᱫ ᱯᱟᱹᱭ ᱥᱮ ᱵᱟᱨ ᱯᱟᱹᱭ, ᱛᱤᱱᱟᱹᱜ ᱪᱚ ᱮᱱᱛᱮ ᱠᱤᱱ ᱧᱩᱭᱟ, ᱮᱢᱟᱣᱟᱞᱤᱧ ᱢᱮ᱾ ᱦᱟᱺᱰᱤ ᱠᱤᱱ ᱠᱚᱭ ᱢᱮᱭᱟ, ᱴᱷᱤᱠ ᱜᱮᱭᱟ᱾ ᱟᱫᱚᱢ ᱚᱱᱟᱢ ᱥᱚᱝᱟᱜ ᱠᱤᱱᱟ ᱟᱨᱮᱢ ᱮᱢᱟᱣᱟᱜ ᱠᱤᱱᱟ, ᱟᱨ ᱠᱤᱱ ᱤᱫᱤᱭᱟ ᱟᱨ ᱚᱱᱛᱮ ᱨᱮᱠᱤᱱ ᱧᱩᱭᱟ᱾ ᱤᱱᱟᱹ ᱜᱮ ᱛᱷᱚᱨ, ᱚᱱᱟ ᱜᱟᱞᱢᱟᱨᱟᱣ ᱞᱟᱹᱜᱤᱫ 2 ᱜᱷᱚᱱᱴᱟ ᱦᱩᱭᱩᱜᱼᱟ? ᱤᱱᱟᱹ ᱜᱟᱞᱢᱟᱨᱟᱣ ᱞᱟᱹᱜᱤᱫ 2 ᱜᱷᱚᱱᱴᱟ? ᱪᱮᱫ 2 ᱜᱷᱚᱱᱴᱟ? ᱪᱮᱫ 2 ᱜᱷᱚᱱᱴᱟ? ᱟᱹᱣᱲᱤᱭᱟᱢ ᱞᱟᱹᱞᱟᱹᱭ ᱠᱟᱱᱟ 2 ᱜᱷᱚᱱᱴᱟ᱾ ᱞᱟᱹᱭᱟᱢ ᱠᱟᱹᱱᱟᱹᱧ ᱥᱟᱯᱷᱟ ᱥᱟᱯᱷᱟ, ᱤᱧᱟᱹᱜ ᱢᱩᱰ ᱵᱟᱹᱲᱤᱡ ᱠᱟᱱ ᱛᱤᱧᱟ, ᱵᱚᱦᱚᱜ ᱵᱟᱹᱲᱤᱡ ᱠᱟᱱ ᱛᱤᱧᱟ᱾ ᱵᱟᱹᱲᱤᱡ ᱫᱚ ᱪᱮᱫᱟᱜ ᱛᱟᱢᱟ? ᱟᱢ ᱢᱟᱢ ᱧᱩ ᱯᱟᱜᱚᱞ ᱟᱠᱟᱱ᱾ ᱧᱩ ᱯᱟᱜᱚᱞ ᱠᱟᱱ ᱟᱨᱤᱧ ᱡᱟᱦᱟᱸ ᱟᱠᱟᱱ, ᱟᱢ ᱫᱚᱢ ᱪᱤᱠᱟ ᱯᱟᱜᱚᱞ ᱟᱠᱟᱱᱟ? ᱚᱱᱟ ᱦᱟᱺᱰᱤ ᱟᱹᱠᱷᱨᱤᱧ ᱴᱷᱮᱡ 2 ᱜᱷᱚᱱᱴᱟ ᱪᱤᱠᱟᱛᱮᱢ ᱜᱟᱞᱢᱟᱨᱟᱜ ᱠᱟᱱᱟ ᱠᱚᱲᱟ ᱦᱚᱲ ᱴᱷᱮᱡ? ᱚᱱᱟ ᱞᱟᱹᱭ ᱢᱮ᱾ ᱚᱱᱠᱟ ᱟᱞᱚᱢ ᱢᱤᱛᱟᱹᱧᱟ᱾ ᱪᱮᱫᱟᱜ ᱵᱟᱹᱧ ᱢᱮᱛᱟᱢᱟ? ᱤᱧ ᱢᱮᱛᱟᱢ ᱠᱟᱱᱟ ᱦᱟᱺᱰᱤ ᱟᱹᱠᱷᱨᱤᱧ ᱜᱮᱢ ᱵᱚᱱᱫᱟ᱾ ᱮ, ᱵᱚᱱᱫ ᱮᱢ ᱢᱤᱛᱟᱹᱧᱟ? ᱪᱮᱫᱟᱜ ᱵᱟᱝ? ᱛᱤᱥ ᱦᱚᱸ ᱦᱟᱺᱰᱤ ᱟᱹᱠᱷᱨᱤᱧ ᱵᱟᱹᱧ ᱵᱚᱱᱫᱟ, ᱛᱤᱥ ᱦᱚᱸ᱾ ᱱᱤᱛ ᱠᱷᱚᱡ ᱜᱮ ᱵᱚᱱᱫ ᱦᱩᱭᱩᱜᱼᱟ, ᱛᱤᱥ ᱦᱚᱸ ᱵᱟᱝ ᱵᱚᱱᱫ᱾ ᱱᱤᱛ ᱠᱷᱚᱡ᱾ ᱛᱤᱥ ᱦᱚᱸ ᱵᱟᱹᱧ ᱵᱚᱱᱫᱟ᱾ ᱪᱮᱫᱟᱜ? ᱪᱮᱫ ᱞᱟᱹᱜᱤᱫ ᱤᱧ ᱵᱚᱱᱫᱟ? ᱪᱮᱫ ᱞᱟᱹᱜᱤᱫ ᱟᱢ ᱫᱚ ᱜᱟᱞᱢᱟᱨᱟᱜᱼᱟ? ᱪᱮᱫ ᱞᱟᱹᱜᱤᱫ ᱮᱢ ᱜᱟᱞᱢᱟᱨᱟᱜᱼᱟ? ᱜᱟᱞᱢᱟᱨᱟᱜ ᱜᱤᱭᱟᱹᱧ᱾ ᱪᱮᱠᱟ ᱞᱟᱹᱜᱤᱫ? ᱪᱮᱠᱟ ᱞᱟᱹᱜᱤᱫ ᱵᱟᱹᱧ ᱜᱟᱞᱢᱟᱨᱟᱜᱼᱟ? ᱢᱚᱪᱟ ᱥᱟᱢᱲᱟᱣ ᱠᱟᱛᱮᱢ ᱨᱚᱲᱟ᱾ ᱜᱟᱞᱢᱟᱨᱟᱜ ᱜᱤᱭᱟᱹᱧ᱾ ᱢᱚᱪᱟ ᱥᱟᱢᱲᱟᱣ ᱠᱟᱛᱮᱢ ᱨᱚᱲ᱾ ᱵᱟᱹᱧ ᱜᱟᱞᱢᱟᱨᱟᱣ ᱞᱮᱱ ᱠᱷᱟᱡ ᱪᱤᱠᱟᱛᱤᱧ ᱟᱹᱠᱷᱨᱤᱧᱟ? ᱞᱩᱲᱩ ᱠᱟᱱᱟᱢ ᱥᱮ ᱪᱮᱫ? ᱤᱧ ᱜᱮ ᱫᱩᱢᱵᱷᱤᱢ ᱥᱟᱡᱟᱣ ᱫᱤᱧ ᱠᱟᱱᱟ᱾ ᱟᱨ ᱤᱧ ᱫᱚ ᱵᱤᱱᱟᱹ ᱠᱩᱞᱤ ᱛᱮ, ᱵᱤᱱᱟᱹ ᱜᱟᱞᱢᱟᱨᱟᱣ ᱛᱮ ᱡᱟᱦᱟᱱᱟᱜ ᱟᱹᱠᱷᱨᱤᱧᱚᱜᱼᱟ? ᱦᱮᱸ? ᱟᱢ ᱧᱩ ᱵᱷᱩᱛᱩᱲ ᱠᱟᱜᱼᱟᱭ ᱮᱢ᱾ ᱟᱨᱦᱚᱸ ᱤᱧ ᱜᱮᱢ ᱮᱜᱮᱨᱤᱧᱟ? ᱤᱧ ᱜᱮᱢ ᱮᱜᱮᱨᱤᱧᱟ? ᱤᱧᱟᱹᱜ ᱚᱲᱟᱜ ᱨᱮ ᱟᱢᱟᱜ ᱜᱮ ᱟᱭᱫᱟᱹᱱᱤ? ᱪᱮᱫ ᱦᱚᱸ ᱵᱟᱢ ᱠᱷᱟᱹᱴᱩᱣᱟᱹᱭᱟ, ᱠᱷᱟᱹᱞᱤ ᱦᱟᱺᱰᱤᱢ ᱧᱩ ᱵᱟᱲᱟᱭᱟ᱾ ᱪᱮᱫ ᱮᱢ ᱵᱚᱪᱚᱨ ᱵᱚᱪᱚᱨᱚᱜ ᱠᱟᱱᱟ ᱚᱠᱟᱴᱟᱜ? ᱦᱮᱸ? ᱪᱟᱞᱟᱜ ᱢᱮ, 300 ᱴᱟᱠᱟ ᱦᱟᱹᱡᱨᱤ ᱠᱟᱹᱢᱤ ᱟᱹᱜᱩᱭ ᱢᱮ᱾ ᱦᱟᱺᱰᱤ ᱧᱩ ᱵᱟᱲᱟᱭᱟ ᱟᱹᱥᱩᱨ ᱢᱟᱹᱸᱰᱩᱨ ᱟᱡ ᱫᱚ᱾ ᱟᱨ ᱵᱚᱞᱮ ᱱᱮ ᱦᱚᱲ ᱫᱚ ᱪᱮᱫ ᱦᱚᱸ ᱟᱞᱚᱢ ᱪᱤᱠᱟ ᱞᱮᱠᱷᱟᱡ, ᱱᱚᱰᱮ ᱜᱤᱫᱽᱨᱟᱹ ᱠᱚ ᱪᱮᱫ ᱦᱚᱸ ᱨᱮᱸᱜᱮᱡ ᱛᱮᱠᱚ ᱤᱭᱟᱹᱜ ᱠᱟᱱᱟ, ᱚᱱᱟ ᱫᱚ ᱵᱟᱢ ᱵᱩᱡᱽ ᱮᱫᱟ ᱵᱟᱝ? ᱡᱚᱢ ᱠᱷᱚᱨᱪᱟ ᱠᱚ ᱪᱮᱫ ᱛᱮᱧ ᱠᱤᱨᱤᱧᱟ? ᱵᱩᱞᱩᱝ ᱥᱩᱱᱩᱢ ᱠᱚ? ᱯᱚᱭᱥᱟ ᱛᱮ? ᱪᱮᱫ ᱯᱚᱭᱥᱟ ᱛᱮ? ᱠᱷᱟᱹᱴᱩᱣᱟᱹ ᱟᱹᱜᱩᱭᱮᱫᱟ? ᱨᱚᱲ ᱦᱚᱪᱚᱭᱤᱫᱤᱧᱟᱢ? ᱨᱚᱲ ᱦᱚᱪᱚᱭᱤᱫᱤᱧ ᱠᱟᱱᱟ᱾ ᱦᱮᱸ? ᱟᱫᱚ ᱤᱧᱟᱹᱜ ᱚᱲᱟᱜ ᱨᱮ ᱟᱢ ᱜᱮ ᱤᱧ ᱠᱷᱚᱱ ᱢᱟᱨᱟᱝ ᱮᱢ ᱨᱚᱲᱟ? ᱟᱫᱚ ᱤᱱᱟᱹ ᱦᱚᱸ ᱵᱟᱹᱧ ᱟᱹᱠᱷᱨᱤᱧᱟ᱾ ᱪᱮᱫ ᱠᱚᱛᱮᱧ ᱠᱤᱨᱤᱧᱟ? ᱪᱮᱫ ᱠᱚᱛᱮᱧ ᱥᱟᱣᱫᱟᱭᱟ? ᱟᱢᱟᱜ ᱦᱟᱺᱰᱤᱢ ᱧᱩ ᱵᱟᱲᱟᱭ? ᱦᱮᱸ? ᱤᱧ ᱜᱮᱛᱚ ᱠᱚ ᱨᱟᱜ ᱟᱹᱧᱟ ᱜᱤᱫᱽᱨᱟᱹ ᱫᱚ᱾ ᱤᱧ ᱛᱚᱨᱤᱧ ᱟᱸᱡᱚᱢ ᱜᱮᱭᱟ᱾ ᱪᱮᱫ ᱮᱢ ᱟᱸᱡᱚᱢᱟ? ᱟᱢ ᱫᱚ ᱪᱮᱫ ᱦᱚᱸ ᱵᱟᱢ ᱟᱸᱡᱚᱢᱟ᱾ ᱪᱤᱠᱟᱹ ᱫᱚ ᱵᱟᱹᱧ ᱟᱸᱡᱚᱢᱟ? ᱡᱚᱢᱟ, ᱟᱢ ᱢᱟᱢ ᱵᱩᱞ ᱜᱤᱛᱤᱡ ᱠᱚᱜ᱾ ᱟᱨ ᱛᱚᱵᱮ ᱩᱱ ᱦᱤᱞᱳᱜ ᱜᱤᱫᱽᱨᱟᱹᱢ ᱛᱮᱢ ᱨᱟᱜ ᱞᱮᱫᱟ, ᱟᱢ ᱫᱚ ᱚᱠᱟᱨᱮᱢ ᱟᱸᱡᱚᱢ ᱞᱮᱫᱟ? ᱤᱧ ᱜᱮ ᱪᱤᱠᱟᱹᱛᱮ ᱩᱱᱤᱭᱟᱜ ᱨᱟᱜ ᱤᱧ ᱟᱸᱡᱚᱢ ᱞᱟᱦᱟ ᱠᱮᱫᱟ? ᱛᱤᱥᱚᱜ, ᱛᱤᱥᱚᱜ? ᱩᱱ ᱦᱤᱞᱳᱜ ᱚᱱᱮᱢ ᱛᱮᱱ ᱞᱮᱫᱮ, ᱜᱤᱛᱤᱡ ᱡᱟᱹᱯᱤᱫ ᱠᱟᱛᱮ ᱜᱤᱫᱽᱨᱟᱹᱭ ᱨᱟᱜ ᱠᱮᱫ, ᱤᱧ ᱜᱮᱛᱚᱧ ᱟᱸᱡᱚᱢ ᱞᱟᱦᱟ ᱠᱟᱫᱟ, ᱤᱧ ᱜᱮᱛᱚᱧ ᱞᱟᱹᱭᱟᱫ ᱢᱮᱭᱟ᱾ ᱵᱚᱠᱚ ᱵᱚᱠᱚ ᱫᱚ᱾ ᱵᱟᱝ ᱡᱩᱛᱩ, ᱵᱟᱝ ᱡᱩᱛᱩ ᱪᱮᱫᱟᱜ ᱮᱢ ᱨᱚᱲᱟ? ᱦᱮᱸ, ᱥᱟᱡᱟᱣ ᱞᱮᱠᱟ ᱨᱚᱲ ᱢᱮ᱾ ᱯᱟᱥᱮᱡ ᱤᱧ ᱥᱟᱯᱱᱟ ᱠᱟᱱ ᱛᱟᱦᱮᱸᱫ᱾ ᱦᱮᱸ, ᱥᱟᱯᱱᱟ ᱠᱟᱱ ᱛᱟᱦᱮᱱᱟ᱾ ᱵᱟᱹᱧ ᱫᱤᱥᱟᱹ ᱞᱮᱫ᱾ ᱵᱟᱢ ᱫᱤᱥᱟᱹ ᱞᱮᱫ᱾ ᱜᱤᱫᱽᱨᱟᱹᱢ ᱛᱮᱱᱮ ᱠᱟᱱ ᱠᱷᱟᱡ ᱥᱟᱯᱱᱟ ᱠᱟᱱᱟ᱾ ᱮᱴᱟᱜ ᱤᱧ ᱞᱟᱹᱭᱟᱢ ᱠᱟᱹᱱᱟᱹᱧ, ᱦᱟᱺᱰᱤ ᱟᱹᱠᱷᱨᱤᱧ ᱵᱟᱹᱜᱤ ᱢᱮ ᱵᱤᱴᱤ᱾ ᱤᱧ ᱵᱟᱹᱦᱩ ᱠᱟᱱᱟᱢ, ᱢᱚᱡᱽ ᱤᱧ ᱢᱮᱛᱟᱢ ᱠᱟᱱᱟ᱾ ᱪᱮᱫᱟᱜ ᱟᱢ ᱫᱚ ᱦᱟᱺᱰᱤ ᱧᱩ ᱠᱚᱲᱟ ᱠᱚ ᱦᱤᱡᱩᱜ ᱠᱟᱱᱟ, 2 ᱜᱷᱚᱱᱴᱟ ᱯᱮ ᱜᱟᱞᱢᱟᱨᱟᱜ ᱠᱟᱱᱟ, ᱟᱹᱠᱷᱨᱤᱧ ᱛᱮ ᱢᱟᱱᱟ ᱵᱟᱝ ᱠᱟᱱᱟ, ᱪᱮᱫᱟᱜ ᱩᱱᱟᱹᱜ ᱜᱷᱟᱹᱲᱤᱡ ᱮᱢ ᱜᱟᱞᱢᱟᱨᱟᱣᱟ? ᱠᱟᱹᱢᱤ ᱜᱮᱭᱟᱢ? ᱪᱮᱫ ᱤᱧ ᱠᱟᱹᱢᱤᱭᱟ? ᱠᱟᱹᱢᱤ ᱜᱮᱭᱟᱢ? ᱠᱟᱹᱢᱤ ᱜᱤᱭᱟᱹᱧ ᱠᱟᱹᱢᱤ ᱫᱚ᱾ ᱦᱮᱸ? ᱠᱟᱹᱢᱤ ᱫᱚᱧ ᱠᱟᱹᱢᱤ ᱜᱮᱭᱟ᱾ ᱦᱟᱹᱡᱨᱤ ᱠᱟᱹᱢᱤᱢ ᱪᱟᱞᱟᱜ ᱜᱮᱭᱟ? ᱦᱟᱺᱰᱤ ᱧᱩᱢ ᱵᱟᱹᱜᱤ ᱜᱮᱭᱟ ᱟᱢ? ᱦᱟᱺᱰᱤ ᱧᱩ ᱫᱚ ᱮᱱᱛᱮ ᱤᱧ ᱵᱟᱹᱜᱤ ᱫᱟᱲᱮᱭᱟᱜᱼᱟ᱾ ᱟᱪᱪᱷᱟ, ᱚᱱᱟ ᱮᱛᱚᱦᱚᱵ ᱠᱷᱚᱡ ᱠᱟᱱᱟ ᱚᱱᱟ ᱫᱚ, ᱦᱮᱸ? ᱮᱛᱚᱦᱚᱵ ᱠᱷᱚᱡ ᱠᱟᱱᱟ ᱚᱱᱟ ᱫᱚ᱾ ᱟᱵᱚᱣᱟᱜ ᱥᱟᱱᱛᱟᱲ ᱥᱚᱢᱟᱡᱽ ᱨᱮᱭᱟᱜ ᱨᱤᱛᱤ ᱨᱮᱣᱟᱡᱽ ᱨᱮᱭᱟᱜ ᱟᱥᱚᱞᱟᱜ ᱠᱟᱱᱟ᱾ ᱟᱨ ᱚᱱᱟᱢ ᱵᱟᱹᱜᱤ ᱦᱚᱪᱚᱭᱤᱧᱟ? ᱚᱠᱚᱭ ᱥᱤᱠᱷᱟᱹᱣ ᱠᱮᱫ ᱢᱮᱭᱟ ᱵᱚᱞᱮ ᱟᱢᱨᱮᱱ ᱵᱟᱵᱟ ᱦᱚᱲ ᱦᱟᱺᱰᱤ ᱧᱩ ᱵᱟᱹᱜᱤ ᱦᱚᱪᱚᱭᱮᱢ? ᱚᱠᱚᱭ? ᱟᱨ ᱴᱷᱮᱸᱜᱟᱭ ᱨᱟᱠᱟᱵ᱾ ᱧᱮᱞ ᱢᱮ᱾ ᱧᱮᱞ ᱢᱮ᱾ ᱞᱟᱹᱲᱦᱟᱹᱭ ᱛᱮᱦᱚᱸ ᱵᱟᱢ ᱫᱟᱲᱮᱭᱟᱜᱼᱟ, ᱟᱨ ᱟᱢ ᱜᱮᱢ ᱮᱦᱚᱵ ᱫᱟ᱾ ᱧᱮᱞ ᱢᱮ, ᱟᱢ ᱜᱮ ᱴᱷᱮᱸᱜᱟᱢ ᱥᱟᱵ ᱞᱟᱦᱟ ᱟᱠᱟᱫᱟ᱾ ᱟᱨ ᱱᱤᱛ ᱞᱟᱝ ᱮᱦᱚᱵ ᱞᱮᱠᱷᱟᱡ ᱵᱟᱢ ᱫᱟᱲᱮᱭᱟᱜᱼᱟ ᱟᱢ᱾ ᱚᱱᱟ ᱨᱮᱭᱟᱜ ᱮᱢ ᱮᱜᱮᱨᱤᱧᱟ? ᱦᱮᱸ? ᱵᱟᱹᱧ ᱮᱜᱮᱨ ᱢᱮᱭᱟ ᱛᱚᱵᱮ᱾ ᱧᱟᱢ ᱟᱹᱜᱩ ᱠᱚᱢ, ᱚᱠᱚᱭ ᱠᱚᱲᱟ? ᱚᱠᱚᱭ ᱠᱚᱲᱟᱧ ᱧᱟᱢ ᱟᱹᱜᱩ ᱠᱚᱣᱟ? ᱫᱩ, ᱪᱮᱫ ᱞᱮ ᱜᱟᱞᱢᱟᱨᱟᱣ ᱱᱟ? ᱪᱮᱫ? ᱟᱢᱮᱢ ᱟᱸᱡᱚᱢ ᱠᱟᱫᱟ? ᱟᱢᱮᱢ ᱧᱮᱞ ᱠᱟᱫᱤᱧᱟ? ᱫᱩ᱾ ᱟᱢ ᱵᱚᱱᱫᱟᱢ ᱥᱮ ᱵᱟᱝ ᱦᱟᱺᱰᱤ? ᱪᱮᱫᱟᱜ ᱴᱷᱮᱸᱜᱟᱢ ᱥᱟᱵ ᱠᱟᱫᱟ ᱱᱤᱛᱚᱜ? ᱤᱧ ᱢᱚᱡᱽ ᱠᱟᱛᱷᱟᱧ ᱢᱮᱛᱟᱢ ᱠᱟᱱᱟ, ᱴᱷᱮᱸᱜᱟᱢ ᱥᱟᱵ ᱠᱟᱫᱟ ᱪᱮᱫᱟᱜ? ᱤᱧ ᱪᱮᱫ ᱞᱟᱹᱜᱤᱫ ᱢᱮᱛᱟᱹᱧ ᱠᱟᱱᱟ ᱚᱱᱟ ᱠᱟᱛᱷᱟ? ᱞᱟᱹᱲᱦᱟᱹᱭ ᱛᱮᱢ ᱫᱟᱲᱮᱜ ᱜᱮᱭᱟ? ᱤᱧ ᱨᱚᱲ ᱜᱮᱭᱟ᱾ ᱨᱚᱲ ᱜᱮᱭᱟᱢ? ᱨᱚᱲ ᱜᱤᱭᱟᱹᱧ᱾ ᱟᱨ ᱦᱟᱺᱰᱤ ᱟᱹᱠᱷᱨᱤᱧ ᱜᱮᱭᱟ᱾ ᱛᱟᱣᱟᱜ ᱢᱮᱭᱟ ᱞᱟᱝ᱾ ᱛᱩᱨᱟᱹᱛ ᱞᱟᱝ ᱛᱟᱣᱟᱜ ᱢᱮᱭᱟ ᱱᱤᱛᱚᱜ᱾ ᱜᱚᱡᱤᱧ ᱨᱮᱦᱚᱸ ᱵᱟᱹᱧ ᱵᱟᱹᱜᱤᱭᱟ᱾ ᱜᱚᱡ ᱩᱛᱟᱹᱨ ᱢᱮ᱾ ᱵᱟᱹᱜᱤᱭᱟᱢ ᱥᱮ ᱵᱟᱝ? ᱵᱟᱹᱜᱤᱭᱟᱢ ᱥᱮ ᱵᱟᱝ? ᱵᱩᱡᱷᱟᱹᱣ ᱠᱮᱫᱟ, ᱦᱮᱸ? ᱟᱭ ᱜᱚ, ᱟᱭ ᱜᱚ᱾ ᱪᱮᱢ ᱵᱩᱡᱷᱟᱹᱣ ᱠᱮᱫᱟ? ᱜᱚᱡ ᱩᱛᱟᱹᱨ ᱠᱟᱢᱟ ᱞᱟᱝ, ᱵᱟᱹᱜᱤᱭᱟᱢ ᱥᱮ ᱵᱟᱝ? ᱟᱞᱚᱢ ᱚᱱᱠᱟᱭᱟ ᱵᱟ᱾ ᱵᱟᱹᱜᱤᱭᱟᱢ ᱥᱮ ᱵᱟᱝ? ᱵᱟᱹᱜᱤᱭᱟᱢ ᱥᱮ ᱵᱟᱝ? ᱤᱧ ᱢᱮᱛᱟᱢ ᱠᱟᱱᱟ᱾ ᱟᱲᱟᱜ ᱠᱟᱭ ᱢᱮ ᱵᱟ᱾ ᱮᱭ, ᱟᱲᱟᱜ ᱠᱟᱭ ᱢᱮ᱾ ᱦᱮᱸ? ᱟᱲᱟᱜ ᱠᱟᱭ ᱢᱮ ᱵᱟ᱾ ᱵᱟᱹᱜᱤᱭᱟᱢ ᱥᱮ ᱵᱟᱝ, ᱦᱮᱸ? ᱟᱲᱟᱜ ᱠᱟᱭ ᱢᱮ᱾ ᱮᱠᱫᱚᱢ ᱵᱟᱹᱜᱤᱭᱟᱢ ᱥᱮ, ᱵᱟᱹᱜᱤᱭᱟᱢ ᱥᱮ ᱵᱟᱝ, ᱦᱮᱸ? ᱪᱮᱢ ᱵᱩᱡᱷᱟᱹᱣ ᱠᱮᱫᱟ, ᱦᱮᱸ? ᱟᱞᱚᱢ ᱚᱱᱠᱟᱭᱟ, ᱟᱞᱚᱢ ᱵᱟ᱾ ᱦᱮᱸ? ᱫᱤᱫᱤ ᱢᱟ ᱜᱚ, ᱪᱮᱢ ᱚᱱᱠᱟᱭᱮᱫᱤᱧᱟ ᱵᱟ? ᱪᱮᱫᱟᱜ ᱵᱟᱹᱧ ᱚᱱᱠᱟᱭᱟ? ᱫᱤᱫᱤ ᱢᱟ ᱜᱚ, ᱫᱤᱫᱤ ᱢᱟ᱾ ᱤᱧ ᱠᱷᱚᱱ ᱪᱮᱛᱟᱱᱮᱢ ᱨᱚᱲᱟ? ᱚᱠᱟᱴᱟᱜ ᱮᱢ ᱪᱤᱠᱟᱹᱭᱮᱫᱤ ᱠᱟᱱ ᱪᱚ? ᱪᱤᱠᱟᱹᱭᱮᱫᱤ ᱠᱟᱹᱱᱟᱹᱧ, ᱦᱮᱸ? ᱪᱤᱠᱟᱹᱭᱮᱫᱤ ᱠᱟᱹᱱᱟᱹᱧ? ᱠᱷᱟᱹᱞᱤ ᱫᱟᱞ ᱵᱟᱲᱟᱭ᱾ ᱠᱷᱟᱹᱞᱤᱧ ᱫᱟᱞ ᱵᱟᱲᱟᱭ᱾ ᱠᱷᱟᱹᱞᱤ ᱛᱮᱜᱮ ᱧᱮᱞ ᱢᱮ, ᱦᱟᱺᱰᱤ ᱧᱩ ᱠᱟᱛᱮ ᱠᱷᱟᱹᱞᱤᱢ ᱫᱟᱞᱮ᱾ ᱟᱢ ᱫᱚ ᱪᱮᱫᱟᱜ ᱮᱢ ᱦᱮᱡ ᱮᱱᱟ ᱱᱚᱰᱮ? ᱚᱠᱚᱭ ᱞᱟᱹᱭᱟᱫ ᱢᱮᱭᱟ ᱟᱹᱞᱤᱧ ᱞᱤᱧ ᱡᱷᱚᱜᱽᱲᱟᱜ ᱠᱟᱱᱟ? ᱯᱟᱥᱮᱡ ᱤᱧ ᱜᱚᱜᱚᱭ ᱜᱚᱡ ᱞᱮᱱᱠᱷᱟᱱ? ᱟᱢ ᱜᱚᱜᱚᱭ ᱜᱚᱡ ᱞᱮᱱᱠᱷᱟᱱ? ᱫᱤᱫᱤ ᱢᱟ ᱜᱚ, ᱟᱞᱚᱢ ᱫᱟᱞ᱾ ᱫᱤᱫᱤ᱾ ᱦᱮᱡ ᱮᱱᱛᱮᱢ ᱵᱟᱧᱪᱟᱣ ᱮᱱᱟ᱾ ᱢᱟᱥᱮ ᱵᱮᱴᱟ, ᱟᱢ ᱵᱟᱵᱟ ᱛᱮᱦᱮᱧ ᱫᱚᱭ ᱜᱚᱡ ᱠᱤᱧᱟ᱾ ᱚᱠᱟᱨᱮ ᱵᱮᱴᱟᱢ ᱛᱟᱦᱮᱸ ᱠᱟᱱᱟ? ᱠᱩᱞᱦᱤ ᱥᱮᱫ ᱨᱮ᱾ ᱚᱱᱟ ᱜᱤᱫᱽᱨᱟᱹᱢ ᱞᱟᱹᱭᱟ, ᱜᱤᱫᱽᱨᱟᱹ, ᱜᱤᱫᱽᱨᱟᱹ᱾ ᱜᱤᱫᱽᱨᱟᱹᱢ ᱞᱟᱹᱭᱟ ᱟᱞᱟᱝᱟᱜ ᱡᱷᱚᱜᱽᱲᱟ? ᱦᱮᱸ? ᱜᱤᱫᱽᱨᱟᱹᱢ ᱞᱟᱹᱭᱟ? ᱦᱮᱸ? ᱠᱷᱟᱹᱞᱤ ᱮᱱᱟᱝ ᱠᱷᱚᱱ ᱫᱟᱞᱮ ᱠᱟᱱᱟ᱾ ᱨᱟᱸᱜᱟᱣ ᱦᱚᱪᱚ ᱠᱟᱹᱫᱤᱧᱟ᱾ ᱫᱮᱞᱟ ᱜᱚ ᱚᱲᱟᱜ᱾ ᱚᱱᱟᱧ ᱟᱹᱭᱠᱟᱹᱣ ᱫᱟ᱾ ᱚᱱᱮ ᱚᱱᱠᱟ ᱤᱧ ᱵᱟᱵᱟ ᱢᱟ ᱠᱷᱟᱹᱞᱤ ᱤᱧ ᱜᱚᱜᱚᱭ ᱫᱟᱞᱮ᱾ ᱟᱨ ᱦᱟᱺᱰᱤ ᱟᱹᱠᱷᱨᱤᱧᱮ ᱪᱟᱞᱟᱜ ᱠᱷᱟᱡ ᱤᱧ ᱜᱚᱜᱚ, ᱤᱧ ᱵᱟᱵᱟ ᱢᱟ ᱠᱷᱩᱵ ᱮ ᱨᱟᱸᱜᱟᱜ᱾ ᱟᱫᱚ ᱚᱱᱮ ᱚᱱᱠᱟ ᱤᱧ ᱜᱚᱜᱚ ᱦᱟᱺᱰᱤ ᱟᱹᱠᱷᱨᱤᱧ ᱠᱟᱛᱮ ᱜᱮ ᱟᱹᱥᱩᱞᱮᱫ ᱞᱤᱧᱟᱹ᱾ ᱟᱫᱚ ᱤᱧ ᱵᱟᱵᱟ ᱢᱟ ᱦᱟᱺᱰᱤ ᱠᱷᱩᱵ ᱮ ᱧᱩᱭ, ᱟᱨ ᱠᱷᱟᱹᱞᱤ ᱤᱧ ᱜᱚᱜᱚᱭ ᱫᱟᱞᱮ᱾ ᱟᱨ ᱛᱮᱦᱮᱧ ᱢᱟ ᱫᱟᱠᱟ ᱦᱚᱸ ᱵᱟᱞᱮ ᱫᱟᱠᱟ ᱟᱠᱟᱫ᱾ ᱥᱟᱦᱟᱱ ᱦᱚᱸ ᱤᱧ ᱜᱤᱧ ᱤᱫᱤᱭᱟ᱾ ᱟᱨ ᱤᱧ ᱜᱚᱜᱚ ᱢᱟ ᱵᱟᱭ ᱫᱟᱠᱟ ᱫᱟᱲᱮᱭᱟᱜ, ᱩᱥᱟᱹᱜ ᱠᱟᱱᱟᱭ᱾ ᱥᱟᱦᱟᱱᱤᱧ ᱤᱫᱤᱭᱟ ᱱᱤᱛᱚᱜ, ᱟᱫᱚᱧ ᱫᱟᱠᱟᱭᱟ᱾ ᱪᱮᱫ ᱞᱮᱠᱟᱢ ᱪᱤᱠᱟᱹᱭᱮᱫᱟ ᱚᱱᱟ ᱥᱟᱦᱟᱱ ᱫᱚ? ᱫᱟᱠᱟᱭ ᱞᱟᱹᱜᱤᱫ᱾ ᱦᱮᱸ? ᱫᱟᱠᱟ᱾ ᱪᱮᱫᱟᱜ ᱥᱮ ᱟᱢ ᱫᱚᱢ ᱦᱟᱨᱚᱱᱚᱜ ᱠᱟᱱᱟ? ᱟᱞᱚᱢ ᱦᱟᱨᱚᱱᱚᱜᱼᱟ᱾ ᱦᱮᱸ? ᱟᱞᱚᱢ ᱦᱟᱨᱚᱱᱚᱜᱼᱟ, ᱢᱟ ᱦᱟᱸᱜ ᱤᱧ ᱜᱤᱧ ᱤᱥᱤᱱᱟ ᱵᱮᱴᱟ᱾ ᱮ ᱵᱮᱴᱟ, ᱟᱢ ᱫᱚ ᱚᱱᱟ ᱠᱚᱫᱚ ᱟᱞᱚᱢ ᱠᱟᱹᱢᱤᱭᱟ ᱵᱮᱴᱟ᱾ ᱟᱢ ᱫᱚ ᱡᱟᱦᱟᱸ ᱞᱮᱠᱟᱛᱮ ᱯᱟᱲᱦᱟᱜ ᱛᱟᱞᱟᱝ ᱢᱮ ᱵᱮᱴᱟ᱾ ᱦᱳᱭ᱾ ᱢᱟ ᱟᱢ ᱵᱟᱵᱟ ᱫᱚ ᱦᱟᱺᱰᱤ ᱧᱩ ᱦᱚᱪᱚᱣᱟᱱ ᱜᱮ, ᱩᱱᱤ ᱫᱚ ᱵᱟᱭ ᱵᱩᱡᱷᱟᱹᱣᱟ᱾ ᱟᱢ ᱫᱚ ᱡᱟᱦᱟᱸ ᱞᱮᱠᱟᱛᱮ ᱥᱠᱩᱞ ᱪᱟᱞᱟᱜ ᱢᱮ, ᱦᱮᱸ? ᱡᱟᱦᱟᱸ ᱞᱮᱠᱟᱛᱮᱧ ᱯᱟᱲᱦᱟᱣ ᱦᱚᱪᱚ ᱢᱮᱭᱟ᱾ ᱥᱠᱩᱞ ᱪᱟᱞᱟᱜ ᱫᱚ ᱟᱞᱚᱢ ᱵᱟᱹᱜᱤᱭᱟ, ᱦᱳᱭ? ᱡᱟᱦᱟᱸ ᱞᱮᱠᱟ ᱛᱮᱜᱤᱧ ᱯᱟᱲᱦᱟᱣ ᱦᱚᱪᱚ ᱢᱮᱭᱟ᱾ ᱟᱢ ᱵᱟᱵᱟ ᱫᱚ ᱱᱚᱜᱼᱚ ᱱᱚᱝᱠᱟ ᱵᱮᱴᱟ ᱦᱟᱺᱰᱤ ᱧᱩᱭᱟ, ᱟᱨ ᱱᱚᱜᱼᱚ ᱱᱚᱝᱠᱟ ᱤᱧ ᱫᱚᱭ ᱫᱟᱞᱮᱧᱟ᱾ ᱮᱱᱛᱮ ᱨᱮᱦᱚᱸ ᱵᱮᱴᱟ, ᱟᱢ ᱫᱚ ᱵᱟᱹᱧ ᱧᱮᱞ ᱦᱤᱲᱤᱧ ᱢᱮᱭᱟ, ᱵᱟᱹᱧ ᱵᱟᱹᱜᱤᱭᱟᱢᱟ ᱵᱮᱴᱟ᱾ ᱡᱟᱦᱟᱸ ᱞᱮᱠᱟ ᱛᱮᱜᱮ ᱯᱟᱲᱦᱟᱜ ᱛᱟᱞᱟᱝ ᱢᱮ᱾ ᱟᱫᱚ ᱵᱮᱴᱟ, ᱟᱹᱰᱤ ᱫᱤᱱ ᱠᱷᱚᱱ ᱚᱱᱠᱟᱱ ᱜᱮᱭᱟ᱾ ᱟᱢ ᱠᱟᱹᱴᱤᱡ ᱜᱮᱢ ᱛᱟᱦᱮᱸ ᱞᱮᱱᱟ, ᱟᱨ ᱤᱧ ᱫᱚ ᱚᱱᱮ ᱚᱱᱠᱟ ᱫᱟᱹᱲ ᱵᱟᱲᱟᱭᱟᱹᱧ ᱵᱮᱴᱟ, ᱦᱟᱸᱰᱮ ᱱᱟᱸᱰᱮ᱾ ᱤᱧ ᱫᱚᱧ ᱟᱥᱮᱱ ᱵᱟᱲᱟ ᱢᱮᱭᱟ, ᱤᱱᱠᱟ ᱤᱱᱠᱟ ᱛᱮᱜᱮ ᱱᱚᱜᱼᱚᱭ ᱮᱢ ᱦᱟᱨᱟᱜ ᱠᱟᱱᱟ ᱦᱟᱸᱜ᱾ ᱟᱢ ᱵᱟᱵᱟ ᱫᱚ ᱚᱱᱮ ᱚᱱᱠᱟ ᱦᱟᱺᱰᱤ ᱧᱩᱭᱟ ᱟᱨᱮ ᱫᱟᱞᱮᱧᱟ᱾ ᱟᱢ ᱵᱟᱵᱟ ᱫᱚ ᱚᱱᱮ ᱚᱱᱠᱟᱱᱟ᱾ ᱮ ᱵᱮᱴᱟ, ᱱᱤᱛᱚᱜ ᱫᱚ ᱯᱟᱲᱦᱟᱜ ᱛᱟᱞᱟᱝ ᱢᱮ᱾ ᱡᱟᱦᱟᱸ ᱞᱮᱠᱟ ᱛᱮᱜᱮ ᱤᱧ ᱯᱚᱭᱥᱟᱧ ᱠᱩᱞᱟᱹᱣᱟ᱾ ᱟᱨ ᱯᱟᱲᱦᱟᱜ ᱢᱮ, ᱤᱧ ᱮᱢᱟ ᱯᱚᱭᱥᱟ᱾ ᱦᱳᱭ᱾ ᱯᱟᱲᱦᱟᱜ ᱫᱚ ᱟᱞᱚᱢ ᱵᱟᱹᱜᱤᱭᱟ᱾ ᱦᱳᱭ ᱵᱮᱴᱟ᱾ ᱦᱮᱸ ᱵᱮᱴᱟ, ᱫᱮᱞᱟ ᱱᱚᱣᱟ ᱥᱟᱦᱟᱱ ᱠᱚᱫᱚ ᱟᱢ ᱫᱚ ᱪᱟᱜ ᱮᱢ ᱱᱚᱝᱠᱟᱭᱮᱫᱟ ᱵᱮᱴᱟ ᱨᱮ? ᱱᱩᱭ ᱜᱤᱫᱽᱨᱟᱹᱭ ᱵᱩᱡᱷᱟᱹᱣᱮᱫ ᱠᱟᱱ ᱛᱤᱧᱟ, ᱢᱮᱱᱠᱷᱟᱱ ᱟᱡ ᱵᱟᱵᱟ ᱫᱚ ᱱᱟᱥᱮ ᱦᱚᱸ ᱵᱟᱭ ᱵᱩᱡᱷᱟᱹᱣᱮᱫ ᱠᱟᱱ ᱛᱟᱞᱮᱭᱟ᱾ ᱪᱮᱫ ᱞᱮᱠᱟᱱ ᱦᱚᱲ ᱠᱟᱱ ᱪᱚᱭ᱾ ᱱᱩᱭ ᱜᱤᱫᱽᱨᱟᱹ ᱱᱚᱜᱼᱚᱭ ᱴᱩᱠᱩᱡ ᱨᱮ ᱫᱟᱠᱟ ᱵᱟᱭ ᱧᱟᱢ ᱞᱮᱫᱟ, ᱧᱮᱞ ᱵᱟᱲᱟ ᱠᱮᱫᱟᱭ ᱟᱨᱮ ᱢᱮᱱᱫᱟ, ᱫᱟᱠᱟᱭᱟᱹᱧ ᱵᱚᱞᱮ᱾ ᱱᱩᱭ ᱜᱤᱫᱽᱨᱟᱹ ᱧᱮᱞᱛᱮ ᱢᱮᱫ ᱫᱟᱜ ᱜᱮ ᱡᱚᱨᱚᱜ ᱠᱟᱱ ᱛᱤᱧᱟ᱾ ᱪᱮᱫ ᱞᱮᱠᱟᱱ ᱦᱚᱲ ᱠᱟᱱ ᱛᱟᱞᱮ ᱪᱚᱭ ᱟᱞᱮ ᱨᱮᱱ ᱫᱚ᱾ ᱱᱩᱱᱟᱹᱜ ᱢᱟᱭᱟ, ᱠᱩ ᱢᱟᱭᱟ ᱦᱚᱲ ᱠᱟᱱᱟᱭᱮ᱾ ᱮ ᱜᱚ, ᱟᱫᱚ ᱵᱟᱵᱟ, ᱟᱢ ᱧᱮᱞᱛᱮ ᱤᱧ ᱦᱚᱸ ᱨᱟᱜ ᱨᱟᱜ ᱜᱤᱧ ᱟᱹᱭᱠᱟᱹᱣ ᱫᱟ᱾ ᱫᱮᱞᱟ ᱚᱲᱟᱜ᱾ ᱮ ᱵᱮᱴᱟ, ᱟᱢ ᱧᱮᱞ ᱛᱮᱜᱮ ᱤᱧ ᱦᱚᱸ ᱨᱟᱜ ᱥᱟᱱᱟᱭᱮᱫᱤᱧ ᱠᱟᱱᱟ᱾ ᱚᱠᱚᱭ ᱜᱤᱫᱽᱨᱟᱹ ᱦᱚᱸ ᱱᱚᱝᱠᱟ ᱫᱚ ᱵᱟᱠᱚ ᱠᱟᱹᱢᱤᱭᱟ᱾ ᱟᱢ ᱫᱚ ᱥᱟᱦᱟᱱ ᱧᱟᱢ ᱠᱟᱛᱮ ᱟᱢ ᱫᱚ ᱟᱢᱟᱜ ᱞᱟᱡ ᱮᱢ ᱫᱤᱥᱟᱹᱭᱮᱫ ᱠᱟᱱᱟ᱾ ᱮ ᱵᱮᱴᱟ, ᱚᱱᱟ ᱠᱚᱫᱚ ᱟᱞᱚᱢ ᱠᱟᱹᱢᱤᱭᱟ᱾ ᱢᱟ ᱜᱚ, ᱟᱞᱚᱢ ᱨᱟᱜᱟ, ᱫᱮᱞᱟ ᱚᱲᱟᱜ᱾ ᱫᱮᱞᱟ ᱞᱟᱝ᱾ ᱮ ᱵᱮᱴᱟ, ᱡᱟᱦᱟᱸ ᱞᱮᱠᱟ ᱛᱮᱜᱮ ᱟᱢ ᱫᱚ ᱯᱟᱲᱦᱟᱜ ᱢᱮ ᱵᱮᱴᱟ᱾ ᱮ ᱜᱚ, ᱯᱟᱲᱦᱟᱜ ᱨᱮᱱᱟᱜ ᱢᱚᱱᱮ ᱜᱮ ᱵᱟᱝ ᱞᱟᱜᱟᱣᱤᱧᱟ᱾ ᱱᱚᱜᱼᱚᱭ ᱱᱚᱝᱠᱟ ᱵᱟᱵᱟ ᱵᱩᱞ ᱠᱟᱛᱮ ᱦᱤᱡᱩᱜᱼᱟ, ᱚᱱᱮ ᱚᱱᱠᱟᱭ ᱫᱟᱞ ᱢᱮᱭᱟ, ᱚᱱᱟ ᱛᱮᱜᱮ ᱛᱚ ᱯᱟᱲᱦᱟᱜ ᱨᱮᱱᱟᱜ ᱢᱚᱱᱮ ᱦᱚᱸ ᱵᱟᱝ ᱞᱟᱜᱟᱣᱤᱧ ᱠᱟᱱᱟ᱾ ᱦᱮᱸ ᱵᱮᱴᱟ, ᱵᱟᱵᱟ ᱫᱚᱭ ᱚᱱᱠᱟᱱ ᱜᱮᱭᱟ ᱵᱮᱴᱟ᱾ ᱩᱱᱤ ᱥᱮᱫ ᱢᱚᱱᱮ ᱫᱚ ᱛᱤᱥ ᱦᱚᱸ ᱟᱞᱚᱢ ᱞᱟᱜᱟᱣᱟ᱾ ᱟᱢ ᱫᱚ ᱯᱟᱲᱦᱟᱜ ᱥᱮᱫ ᱢᱚᱱᱮ ᱞᱟᱜᱟᱣ ᱢᱮ᱾ ᱟᱢ ᱵᱟᱵᱟ ᱧᱮᱞ ᱛᱮᱫᱚ ᱟᱞᱚᱢ ᱯᱷᱤᱠᱤᱨᱚᱜᱼᱟ ᱟᱢ ᱫᱚ᱾ ᱢᱟ ᱚᱱᱛᱮ ᱫᱚ ᱤᱧ ᱜᱤᱧ ᱵᱟᱲᱟᱭ ᱠᱟᱱᱟ ᱦᱟᱸᱜ᱾ ᱪᱮ ᱵᱮᱴᱟ, ᱵᱟᱵᱟ ᱢᱮᱱᱟᱭ ᱛᱩᱞᱩᱡ ᱤᱧ ᱫᱚ ᱵᱟᱵᱟ ᱵᱟᱹᱱᱩᱭ ᱞᱮᱠᱟᱧ ᱟᱹᱭᱠᱟᱹᱣ ᱠᱮᱫᱟ᱾ ᱟᱨᱤᱧ ᱦᱟᱨᱟ ᱠᱮᱫ ᱢᱮᱭᱟ ᱱᱚᱦᱚᱭ ᱢᱤᱫ ᱠᱟᱹᱴᱤᱡ ᱠᱷᱚᱱ᱾ ᱟᱢ ᱵᱟᱵᱟ ᱫᱚ ᱟᱹᱣᱲᱤ ᱜᱮ ᱫᱟᱬᱟ ᱵᱟᱲᱟᱭᱟ, ᱦᱟᱺᱰᱤ ᱠᱚᱭ ᱧᱩ ᱵᱟᱲᱟᱭᱟ᱾ ᱵᱟᱵᱟ ᱟᱡ ᱜᱚᱜᱚ, ᱵᱷᱩᱞ ᱟᱠᱟᱫ ᱟᱹᱧ, ᱤᱠᱟᱹᱧ ᱠᱷᱚᱡᱚᱜ ᱠᱟᱱᱟ᱾ ᱛᱮᱦᱮᱧ ᱵᱟᱹᱵᱩ ᱥᱟᱢᱟᱝ ᱨᱮ ᱟᱢᱤᱧ ᱫᱟᱞ ᱠᱮᱫ ᱢᱮᱭᱟ, ᱞᱤᱢᱟᱹᱜ ᱠᱮᱫ ᱢᱮᱭᱟ, ᱚᱱᱟ ᱫᱚ ᱟᱹᱰᱤ ᱢᱟᱨᱟᱝ ᱵᱷᱩᱞᱤᱧ ᱠᱟᱹᱢᱤ ᱠᱟᱫᱟ᱾ ᱵᱮᱴᱟ, ᱟᱢ ᱵᱟᱵᱟ ᱠᱟᱱᱟᱧ ᱵᱮᱴᱟ, ᱟᱢ ᱴᱷᱮᱱ ᱤᱠᱟᱹᱧ ᱠᱷᱚᱡᱚᱜ ᱠᱟᱱᱟ᱾ ᱤᱧ ᱫᱚ ᱵᱮᱴᱟ ᱟᱹᱰᱤ ᱵᱮᱵᱩᱡᱽ ᱦᱚᱲ ᱠᱟᱹᱱᱟᱹᱧ ᱵᱮᱴᱟ᱾ ᱟᱢ ᱥᱟᱢᱟᱝ ᱨᱮ ᱟᱢ ᱜᱚᱜᱚᱧ ᱫᱟᱞ ᱠᱮᱫᱮᱭᱟᱹᱧ, ᱞᱮᱵᱮᱫ ᱠᱮᱫᱮᱭᱟᱹᱧ, ᱞᱤᱢᱟᱹᱜ ᱠᱮᱫᱮᱭᱟᱹᱧ, ᱱᱚᱣᱟ ᱫᱚ ᱟᱹᱰᱤ ᱢᱟᱨᱟᱝ ᱵᱷᱩᱞᱤᱧ ᱠᱟᱹᱢᱤ ᱠᱟᱫᱟ᱾ ᱵᱟᱹᱵᱩ, ᱟᱭ ᱵᱟᱹᱵᱩ, ᱟᱞᱚᱢ ᱵᱷᱟᱵᱽᱱᱟᱜᱼᱟ᱾ ᱛᱮᱦᱮᱧ ᱠᱟᱛᱷᱟᱧ ᱮᱢᱟᱢ ᱠᱟᱱᱟ, ᱛᱮᱦᱮᱧ ᱠᱷᱚᱱ ᱟᱨ ᱢᱮᱫ ᱫᱟᱜ ᱵᱟᱹᱧ ᱡᱚᱨᱚ ᱦᱚᱪᱚᱭ ᱛᱟᱢᱟ, ᱦᱟᱺᱰᱤ ᱯᱟᱹᱣᱨᱟᱹ ᱵᱟᱹᱧ ᱧᱩᱭᱟ᱾ ᱟᱨᱤᱧ ᱢᱮᱱᱮᱫ ᱠᱟᱱᱟ, ᱤᱧᱤᱧ ᱠᱟᱹᱢᱤᱭᱟ, ᱦᱟᱹᱡᱨᱤ ᱠᱟᱹᱢᱤᱧ ᱠᱟᱹᱢᱤᱭᱟ, ᱡᱟᱦᱟᱸ ᱞᱮᱠᱟ ᱛᱮᱜᱮ ᱤᱧᱤᱧ ᱟᱹᱥᱩᱞ ᱵᱚᱱᱟ᱾ ᱟᱢ ᱵᱚᱨᱪᱚᱝ ᱦᱟᱺᱰᱤ ᱟᱹᱠᱷᱨᱤᱧ ᱵᱷᱟᱜᱟᱜ ᱢᱮ, ᱟᱨ ᱤᱧᱤᱧ ᱠᱟᱹᱢᱤᱭᱟ, ᱢᱚᱱᱮ ᱞᱟᱜᱟᱣ ᱠᱟᱛᱮᱧ ᱠᱟᱹᱢᱤᱭᱟ, ᱟᱨ ᱛᱤᱱᱟᱹᱜ ᱠᱷᱚᱨᱪᱟ ᱦᱩᱭᱩᱜᱼᱟ ᱡᱚᱛᱚᱧ ᱠᱩᱞᱟᱹᱣ ᱵᱚᱱᱟ᱾ ᱮ ᱵᱮᱴᱟ, ᱟᱢ ᱫᱚ ᱯᱟᱲᱦᱟᱜ ᱛᱟᱵᱚᱱ ᱢᱮ, ᱦᱳᱭ᱾ ᱟᱹᱞᱤᱧ ᱞᱤᱧ ᱛᱟᱯᱟᱢᱚᱜ ᱠᱟᱱᱟ ᱢᱮᱱᱛᱮ ᱟᱞᱚᱢ ᱵᱷᱟᱵᱽᱱᱟᱜᱼᱟ᱾ ᱛᱮᱦᱮᱧ ᱠᱷᱚᱱ ᱟᱢ ᱜᱚᱜᱚ ᱫᱚ ᱵᱟᱹᱧ ᱫᱟᱞᱮᱭᱟ, ᱵᱟᱹᱧ ᱮᱜᱮᱨᱮᱭᱟ᱾ ᱟᱢ ᱫᱚ ᱢᱚᱱᱮ ᱞᱟᱜᱟᱣ ᱠᱟᱛᱮ ᱯᱟᱲᱦᱟᱜ ᱢᱮ, ᱟᱨ ᱟᱢ ᱢᱚᱡᱽ ᱜᱤᱫᱽᱨᱟᱹ ᱨᱤᱧ ᱵᱮᱱᱟᱣ ᱢᱮᱭᱟ᱾ ᱢᱚᱡᱽ ᱛᱮ ᱚᱞ ᱯᱟᱲᱦᱟᱜ ᱛᱟᱵᱚᱱ ᱢᱮ᱾ ᱛᱤᱱᱟᱹᱜ ᱴᱟᱠᱟ ᱯᱚᱭᱥᱟ ᱠᱷᱚᱨᱪᱟᱜᱼᱟ, ᱟᱢ ᱞᱟᱹᱜᱤᱫ ᱤᱧᱤᱧ ᱠᱟᱹᱢᱤᱭᱟ ᱵᱟᱹᱵᱩ, ᱟᱢ ᱞᱟᱹᱜᱤᱫ ᱤᱧᱤᱧ ᱠᱟᱹᱢᱤᱭᱟ᱾ ᱟᱨ ᱟᱢ ᱜᱚᱜᱚ ᱦᱚᱸ ᱫᱩᱞᱟᱹᱲ ᱨᱤᱧ ᱫᱚᱦᱚᱭᱮᱭᱟ᱾ ᱛᱮᱦᱮᱧ ᱠᱷᱚᱱ ᱟᱹᱠᱤᱞ ᱮᱱᱟᱹᱧ, ᱟᱢ ᱜᱚᱜᱚ ᱫᱚ ᱟᱨ ᱵᱟᱹᱧ ᱨᱟᱜ ᱦᱚᱪᱚᱭᱮᱭᱟ ᱟᱨ ᱵᱟᱹᱧ ᱫᱟᱞᱮᱭᱟ᱾ ᱵᱮᱴᱟ, ᱫᱮᱞᱟ, ᱫᱮᱞᱟ ᱚᱲᱟᱜ ᱵᱚᱱ ᱪᱟᱞᱟᱜᱼᱟ ᱟᱨ ᱛᱮᱦᱮᱧ ᱠᱷᱚᱱ ᱢᱚᱡᱽ ᱛᱮᱵᱚᱱ ᱛᱟᱦᱮᱱᱟ᱾ ᱟᱨ ᱱᱚᱜᱼᱚᱭ ᱫᱟᱠᱟ ᱵᱟᱢ ᱫᱟᱠᱟ ᱟᱠᱟᱫᱟ, ᱫᱮᱞᱟ ᱫᱟᱠᱟᱭ ᱛᱟᱵᱚᱱ ᱢᱮ, ᱢᱚᱞ ᱥᱮᱫ ᱤᱧ ᱪᱟᱞᱟᱜᱼᱟ ᱟᱨ ᱢᱤᱫᱴᱮᱡ ᱜᱟᱱ ᱯᱳᱞᱴᱤᱧ ᱟᱹᱜᱩᱭᱮᱭᱟ ᱟᱨ ᱛᱮᱦᱮᱧ ᱟᱵᱚᱣᱟᱜ ᱢᱚᱱᱮ ᱡᱤᱣᱤ ᱵᱚᱱ ᱨᱟᱹᱥᱠᱟᱹᱭᱟ᱾ ᱟᱨ ᱱᱚᱣᱟ ᱫᱚ ᱟᱵᱚ ᱜᱷᱟᱨᱚᱸᱡᱽ ᱨᱮ ᱚᱠᱟ ᱵᱚᱱ ᱛᱟᱯᱟᱢ ᱮᱱᱟ, ᱚᱠᱚᱭ ᱦᱚᱸ ᱵᱟᱵᱚᱱ ᱞᱟᱹᱭ ᱵᱟᱲᱟ ᱟᱠᱚᱣᱟ᱾ ᱟᱵᱚᱣᱟᱜ ᱛᱟᱯᱟᱢ ᱟᱵᱚ ᱛᱮᱜᱮ ᱵᱚᱱ ᱡᱩᱛ ᱞᱮᱠᱷᱟᱡ ᱟᱨ ᱢᱚᱡᱽ ᱦᱩᱭᱩᱜᱼᱟ᱾ ᱫᱮᱞᱟ ᱵᱚᱱ ᱚᱲᱟᱜ ᱛᱮᱵᱚᱱ ᱪᱟᱞᱟᱜᱼᱟ, ᱫᱮᱞᱟ ᱢᱚᱞ ᱥᱮᱫ ᱤᱧ ᱪᱟᱞᱟᱜᱼᱟ᱾ ᱥᱟᱹᱨᱤᱜᱮ ᱜᱟᱛᱮ ᱠᱚ, ᱡᱩᱨᱤᱯᱟᱹᱨᱤ ᱛᱟᱞᱟᱨᱮ ᱡᱷᱚᱜᱽᱲᱟ ᱛᱟᱯᱟᱢ ᱛᱟᱦᱮᱱ ᱠᱷᱟᱱ ᱟᱵᱚᱨᱮᱱ ᱜᱤᱫᱽᱨᱟᱹ ᱦᱚᱸ ᱚᱞᱚᱜ ᱯᱟᱲᱦᱟᱜ ᱞᱟᱹᱜᱤᱫ ᱢᱚᱱᱮ ᱵᱟᱝ ᱞᱟᱜᱟᱣ ᱠᱚᱣᱟ᱾ ᱪᱟᱦᱮ ᱫᱚ ᱠᱟᱹᱴᱤᱡ ᱜᱤᱫᱽᱨᱟᱹ, ᱪᱟᱦᱮ ᱫᱚ ᱞᱟᱹᱴᱩ ᱡᱩᱣᱟᱹᱱ ᱠᱩᱲᱤ ᱠᱚᱲᱟ, ᱪᱟᱦᱮ ᱫᱚᱠᱚ ᱠᱚᱞᱮᱡᱚᱜ ᱠᱟᱱ, ᱡᱩᱨᱤᱯᱟᱹᱨᱤ ᱡᱩᱫᱤ ᱵᱮᱥᱩᱞᱩᱠ ᱵᱚᱱ ᱛᱟᱦᱮᱱ ᱠᱷᱟᱡ, ᱩᱱᱠᱩ ᱫᱚ ᱚᱞᱚᱜ ᱯᱟᱲᱦᱟᱜ ᱞᱟᱹᱜᱤᱫ ᱢᱚᱱᱮ ᱵᱟᱝ ᱞᱟᱜᱟᱣ ᱠᱚᱣᱟ᱾ ᱚᱱᱟ ᱤᱭᱟᱹᱛᱮ ᱡᱩᱨᱤᱯᱟᱹᱨᱤ ᱢᱤᱫ ᱢᱚᱱ ᱵᱚᱱ ᱛᱟᱦᱮᱱ ᱟᱨ ᱢᱤᱫ ᱢᱚᱱ ᱠᱟᱛᱮ ᱵᱚᱱ ᱚᱞ ᱯᱟᱲᱦᱟᱣ ᱦᱚᱪᱚ ᱞᱮᱠᱚ ᱠᱷᱟᱡ ᱟᱹᱰᱤ ᱢᱚᱡᱽ ᱦᱩᱭᱩᱜᱼᱟ᱾ ᱟᱨ ᱥᱟᱹᱨᱤᱜᱮ ᱱᱤᱭᱟᱹ ᱢᱮᱱᱮᱫ ᱠᱟᱱᱟ, ᱦᱟᱺᱰᱤ ᱯᱟᱹᱣᱨᱟᱹ ᱧᱩ ᱠᱷᱚᱡ ᱵᱚᱱ ᱥᱟᱦᱟ ᱞᱮᱱᱠᱷᱟᱱ ᱟᱹᱰᱤ ᱢᱚᱡᱽ ᱦᱩᱭᱩᱜᱼᱟ, ᱟᱹᱰᱤ ᱢᱚᱡᱽ ᱦᱩᱭᱩᱜᱼᱟ᱾ ᱚᱱᱟ ᱵᱟᱠᱷᱨᱟ ᱛᱮ ᱱᱚᱣᱟ ᱥᱚᱨᱴ ᱯᱷᱤᱞᱢ ᱟᱞᱮ ᱯᱚᱨᱤᱵᱟᱨ ᱛᱮᱞᱮ ᱵᱮᱱᱟᱣ ᱟᱠᱟᱫᱟ᱾ ᱡᱮ ᱜᱚᱜᱚ ᱦᱚᱲ ᱢᱟ ᱦᱟᱺᱰᱤ ᱟᱹᱠᱷᱨᱤᱧᱮᱫ ᱠᱟᱱ ᱠᱷᱟᱡ ᱵᱟᱵᱟ ᱦᱚᱲ ᱢᱟᱭ ᱨᱟᱸᱜᱟᱜ ᱠᱟᱱ ᱟᱨ ᱟᱡ ᱢᱟ ᱵᱟᱭ ᱠᱟᱹᱢᱤᱭᱮᱫ ᱠᱟᱱ᱾ ᱡᱩᱫᱤ ᱵᱟᱵᱟ ᱦᱚᱲ ᱢᱚᱡᱽ ᱛᱮᱢ ᱠᱟᱹᱢᱤᱭᱟ, ᱢᱚᱡᱽ ᱯᱚᱭᱥᱟᱢ ᱠᱟᱢᱟᱣᱟ, ᱪᱮᱫᱟᱜ ᱩᱱᱤ ᱦᱟᱺᱰᱤ ᱟᱹᱠᱷᱨᱤᱧ ᱵᱟᱲᱟᱭᱟ? ᱠᱟᱱᱟ ᱥᱮ ᱵᱟᱝ? ᱚᱠᱟ ᱢᱟ ᱵᱟᱵᱟ ᱦᱚᱲ ᱵᱟᱠᱚ ᱠᱟᱢᱟᱣᱟ᱾ ᱟᱨ ᱦᱟᱺᱰᱤ ᱟᱹᱠᱷᱨᱤᱧ ᱛᱮ ᱵᱟᱹᱲᱤᱡᱟᱜ ᱫᱚ ᱵᱟᱝ ᱠᱟᱱᱟ᱾ ᱦᱟᱺᱰᱤ ᱟᱹᱠᱷᱨᱤᱧ ᱛᱮ ᱵᱟᱹᱲᱤᱡ ᱫᱚ ᱵᱟᱠᱚ ᱠᱟᱹᱢᱤᱭᱮᱫ ᱠᱟᱱᱟ, ᱢᱮᱱᱠᱷᱟᱱ ᱢᱤᱫ ᱵᱟᱨ ᱦᱚᱲ ᱚᱱᱠᱟ, ᱟᱫᱚ ᱚᱱᱠᱟ ᱫᱚ ᱵᱟᱵᱚᱱ ᱠᱟᱹᱢᱤ ᱢᱟ᱾ ᱢᱮᱱᱠᱷᱟᱱ ᱮᱱᱦᱚᱸ ᱚᱠᱟᱴᱟᱜ ᱠᱟᱱᱟ ᱟᱹᱥᱩᱞᱚᱜ ᱞᱟᱹᱜᱤᱫ ᱵᱚᱱ ᱠᱟᱹᱢᱤᱭᱮᱫ ᱠᱟᱱᱟ, ᱵᱷᱟᱹᱜᱤᱭᱟᱜ ᱠᱟᱱᱟ, ᱢᱮᱱᱠᱷᱟᱱ ᱵᱟᱹᱲᱤᱡ ᱥᱮᱫ ᱟᱞᱚ ᱵᱚᱱ ᱪᱟᱞᱟᱜ ᱢᱟ᱾ ᱦᱟᱹᱱᱤ ᱱᱟᱹᱭ ᱴᱷᱮᱡ ᱨᱚᱲ ᱞᱟᱸᱫᱟ ᱚᱱᱠᱟ ᱫᱚ ᱵᱟᱝ, ᱢᱚᱡᱽ ᱛᱮᱵᱚᱱ ᱟᱹᱠᱷᱨᱤᱧ ᱢᱟ, ᱢᱚᱡᱽ ᱛᱮᱵᱚᱱ ᱟᱹᱥᱩᱞᱚᱜ ᱢᱟ, ᱢᱚᱡᱽ ᱠᱟᱛᱷᱟ ᱠᱟᱱᱟ᱾ ᱟᱫᱚ ᱵᱟᱝ ᱠᱟᱱᱟ ᱚᱱᱠᱟᱱ ᱦᱚᱲ ᱤᱧ ᱫᱚᱥᱮᱫ ᱯᱮᱭᱟ, ᱚᱱᱟ ᱠᱟᱛᱷᱟ ᱫᱚ ᱵᱟᱝ᱾ ᱱᱚᱣᱟ ᱫᱚ ᱢᱤᱫᱴᱟᱝ ᱜᱷᱟᱨᱚᱸᱡᱽ ᱪᱮᱫ ᱞᱮᱠᱟ ᱥᱩᱫᱷᱟᱹᱨᱚᱜ, ᱚᱱᱟ ᱵᱟᱠᱷᱨᱟ ᱵᱮᱱᱟᱣ ᱟᱠᱟᱱᱟ᱾ ᱟᱞᱚᱯᱮ ᱢᱮᱱᱟ ᱟᱞᱮ ᱫᱚᱥᱮᱫ ᱞᱮᱭᱟ, ᱫᱚᱥ ᱨᱮᱭᱟᱜ ᱫᱚ ᱵᱟᱝ ᱠᱟᱱᱟ᱾ ᱪᱮᱫ ᱞᱮᱠᱟ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ, ᱪᱮᱫ ᱞᱮᱠᱟ ᱵᱚᱱ ᱠᱩᱨᱩᱢᱩᱴᱩᱭᱟ, ᱚᱱᱟ ᱵᱟᱠᱷᱨᱟ ᱵᱮᱱᱟᱣ ᱟᱠᱟᱱᱟ᱾ ᱢᱟ ᱛᱚᱵᱮ ᱥᱟᱱᱟᱢ ᱠᱚ ᱫᱤᱥᱚᱢ ᱨᱮᱱ ᱠᱚ ᱧᱮᱧᱮᱞ ᱠᱚ ᱟᱹᱰᱤ ᱢᱟᱱᱚᱛ, ᱡᱚᱦᱟᱨ᱾